ᱟᱹᱰᱤ ᱟᱹᱰᱤ ᱥᱟᱨᱦᱟᱣ᱾ ᱥᱮᱫᱟᱭ ᱫᱤᱱ ᱫᱚ ᱡᱤᱭᱟᱹᱲ ᱵᱟᱝ ᱛᱟᱦᱮᱱᱟ ᱟᱞᱮ ᱱᱚᱣᱟ ᱫᱩᱱᱤᱭᱟᱹ ᱨᱮ᱾ ᱦᱮ ᱵᱷᱟᱹᱜᱽᱱᱟᱹ, ᱟᱹᱵᱤᱱ ᱵᱟᱹᱵᱤᱱ ᱩᱭᱦᱟᱹᱨᱟ, ᱱᱩᱭ ᱵᱟᱹᱵᱩ ᱵᱤᱱ ᱦᱤᱲᱤᱧ ᱠᱮᱫᱮᱭᱟ᱾ ᱛᱤᱱᱟᱹᱜ ᱦᱟᱨᱠᱮᱛ ᱠᱚᱥᱴᱚ ᱠᱟᱛᱮ ᱟᱹᱵᱤᱱ ᱞᱤᱧ ᱦᱟᱨᱟ ᱵᱩᱨᱩ ᱠᱮᱫ ᱵᱤᱱᱟ᱾ ᱱᱤᱛᱚᱜ ᱱᱩᱭ ᱵᱟᱹᱵᱩ ᱵᱤᱱ ᱦᱤᱲᱤᱧ ᱠᱮᱫᱮᱭᱟ᱾ ᱵᱟᱝ! ᱱᱩᱭ ᱪᱟᱸᱫᱚ ᱵᱚᱸᱜᱟ ᱥᱟᱹᱠᱷᱤ ᱢᱮᱱᱟᱭᱟ᱾ ᱱᱩᱭ ᱫᱷᱟᱹᱨᱛᱤ ᱟᱭᱳ ᱥᱟᱹᱠᱷᱤ ᱢᱮᱱᱟᱭᱟ᱾ ᱟᱨ ᱱᱩᱠᱩ ᱧᱮᱧᱮᱞᱤᱭᱟᱹ ᱵᱚᱭᱦᱟ᱾ ᱴᱷᱤᱠ ᱜᱮᱭᱟ᱾ ᱟᱫᱚ ᱵᱟᱝ, ᱵᱟᱝ, ᱵᱟᱵᱟ᱾ ᱟᱹᱵᱤᱱ ᱦᱤᱲᱤᱧ ᱠᱟᱛᱮ ᱟᱹᱞᱤᱧ ᱚᱠᱟ ᱛᱮᱞᱤᱧ ᱪᱟᱞᱟᱜᱼᱟ? ᱟᱪᱪᱷᱟ, ᱟᱪᱪᱷᱟ᱾ ᱟᱹᱵᱤᱱ ᱢᱮᱱᱟᱜ ᱵᱤᱱᱟ ᱢᱮᱱᱛᱮ ᱥᱮ ᱟᱹᱞᱤᱧ ᱢᱮᱱᱟᱜ ᱞᱤᱧᱟ? ᱟᱹᱵᱤᱱᱟᱜ ᱫᱟᱭᱟ ᱫᱩᱞᱟᱹᱲ, ᱟᱹᱵᱤᱱᱟᱜ ᱛᱷᱩᱢ ᱜᱮ ᱟᱹᱞᱤᱧ ᱪᱮᱛᱟᱱ ᱨᱮ ᱛᱟᱦᱮᱸ ᱠᱚᱜ ᱢᱟ, ᱱᱚᱣᱟ ᱜᱮᱞᱤᱧ ᱠᱷᱚᱡᱚᱜ ᱠᱟᱱᱟ᱾ ᱟᱨ ᱱᱤᱛᱚᱜ ᱫᱚ ᱥᱴᱮᱡ ᱞᱟᱝ ᱢᱟᱲᱟᱝ ᱥᱮᱫ ᱞᱟᱝ ᱤᱫᱤᱭᱟ, ᱟᱨ ᱦᱟᱱᱛᱮ ᱨᱮ ᱮᱴᱟᱜ ᱠᱚ ᱫᱟᱠᱟ ᱠᱚ ᱨᱮᱸᱜᱮᱡᱮᱫ ᱠᱚᱣᱟ, ᱤᱧ ᱫᱚᱧ ᱪᱟᱞᱟᱜᱼᱟ᱾ ᱴᱷᱤᱠ ᱜᱮᱭᱟ, ᱵᱤᱥᱛᱤ ᱵᱟᱵᱚᱱ ᱵᱤᱞᱚᱢᱚᱜᱼᱟ ᱥᱮ᱾ ᱛᱚ ᱱᱤᱛᱚᱝ ᱱᱟᱦᱟᱜ ᱱᱚᱣᱟ ᱡᱟᱦᱟᱸ ᱯᱮ ᱧᱮᱞᱮᱜᱼᱟ ᱥᱮ, ᱱᱚᱣᱟ ᱥᱟᱣᱩᱱᱰ ᱡᱟᱦᱟᱸ ᱥᱟᱰᱮ ᱠᱟᱱᱟ, ᱚᱱᱟ ᱫᱚ ᱢᱤᱴᱩ ᱥᱟᱣᱩᱱᱰ ᱠᱟᱱᱟ, ᱢᱚᱦᱚᱨᱫᱟ ᱨᱮᱱᱟᱜ ᱥᱮ, ᱩᱱᱟᱹᱜ ᱱᱟᱯᱟᱭ, ᱩᱱᱟᱹᱜ ᱪᱚᱨᱚᱠ ᱥᱟᱰᱮ ᱠᱟᱱᱟ᱾ ᱟᱨ ᱱᱚᱣᱟ ᱡᱟᱦᱟᱸ ᱯᱮ ᱧᱮᱞᱮᱜᱼᱟ ᱥᱮ, ᱯᱟᱹᱪᱷᱞᱟᱹ ᱨᱮ ᱧᱮᱞᱮᱜᱼᱟ ᱯᱮ ᱥᱮ, ᱱᱚᱣᱟ ᱫᱚ ᱦᱩᱭᱩᱜ ᱠᱟᱱᱟ ᱟᱵᱚ Prince LED Jamshedpur plus BB LED Rairangpur collaboration ᱠᱟᱛᱮ ᱠᱤᱱ ᱠᱚᱨᱟᱣ ᱟᱠᱟᱫᱟ᱾ ᱛᱤᱱᱟᱹᱜ ᱪᱚᱨᱚᱠ, ᱛᱤᱱᱟᱹᱜ ᱱᱟᱯᱟᱭ ᱧᱮᱞᱚᱜ ᱠᱟᱱᱟ᱾ ᱛᱚᱵᱮ ᱫᱮᱞᱟ ᱵᱚᱱ ᱛᱮᱦᱮᱧᱟᱜ ᱟᱠᱷᱲᱟ ᱢᱟᱲᱟᱝ ᱥᱮᱫ ᱵᱚᱱ ᱤᱫᱤᱭᱟ᱾ ᱛᱚᱵᱮ ᱱᱤᱛᱚᱝ ᱫᱚ ᱚᱱᱟ ᱥᱚᱢᱚᱭ ᱥᱮᱴᱮᱨ ᱟᱠᱟᱱᱟ, ᱡᱟᱦᱟᱸ ᱞᱟᱹᱜᱤᱫ ᱟᱯᱮ ᱥᱟᱱᱟᱢ ᱠᱚ ᱛᱟᱺᱜᱤ ᱛᱟᱲᱟᱜ ᱨᱮ ᱢᱮᱱᱟᱜ ᱯᱮᱭᱟ᱾ ᱛᱚ ᱩᱱᱠᱩ ᱫᱚᱠᱚ ᱦᱩᱭᱩᱜ ᱠᱟᱱᱟ ᱟᱵᱚᱨᱮᱱ ᱟᱞᱵᱟᱢ ᱡᱚᱜᱚᱛ ᱨᱮᱱ ᱱᱟᱯᱟᱭ ᱠᱷᱚᱱ ᱦᱚᱸ ᱱᱟᱯᱟᱭ ᱥᱤᱝᱜᱟᱨ, ᱰᱟᱭᱨᱮᱠᱴᱚᱨ, ᱦᱤᱨᱳ, ᱰᱟᱱᱥᱟᱨ᱾ ᱛᱚᱵᱮ ᱩᱱᱠᱩ ᱥᱟᱱᱟᱢ ᱠᱚ ᱟᱯᱮ ᱠᱚ ᱥᱟᱢᱱᱟ ᱛᱮᱞᱤᱧ ᱥᱟᱢᱟᱝ ᱥᱚᱫᱚᱨᱮᱫ ᱠᱚᱣᱟ᱾ ᱛᱚᱵᱮ ᱫᱮᱞᱟ ᱵᱚᱱ ᱡᱚᱛᱚ ᱠᱷᱚᱱ ᱢᱟᱲᱟᱝ ᱛᱮ ᱟᱹᱞᱤᱧ ᱞᱤᱧ ᱮᱞᱟ ᱫᱟᱨᱟᱢᱮᱭᱟ᱾ ᱱᱚᱣᱟ ᱥᱴᱮᱡ ᱪᱮᱛᱟᱱ ᱛᱮᱠᱤᱱ ᱦᱤᱡᱩᱜᱼᱟ, ᱩᱱᱠᱤᱱ ᱫᱚᱠᱤᱱ ᱦᱩᱭᱩᱜ ᱠᱟᱱᱟ ᱟᱵᱚ ᱥᱟᱱᱛᱟᱲᱤ ᱡᱚᱜᱚᱛ ᱨᱤᱱ ᱟᱹᱰᱤ ᱱᱟᱯᱟᱭ ᱦᱤᱨᱳ ᱦᱚᱸ, ᱟᱹᱰᱤ ᱱᱟᱯᱟᱭ ᱠᱳᱨᱤᱭᱳᱜᱨᱟᱯᱷᱟᱨ ᱦᱚᱸ, ᱟᱨ ᱟᱹᱰᱤ ᱱᱟᱯᱟᱭ ᱰᱟᱭᱨᱮᱠᱴᱚᱨ ᱦᱚᱸ᱾ तो please welcome to the stage Siban Marandi, जोरदार तालियों के साथ स्वागत करेंगे। स्टेज के ऊपर आएंगे तो दर्शक बंधु से मैं गुजारिश करूंगा, जोरदार तालियों के साथ स्वागत करेंगे। सिबन मरांडी, please, please welcome to the stage. बहुत बहुत स्वागत है आपको हमारे इस, चलिए, बहुत बहुत धन्यवाद। ᱚᱱᱟ ᱛᱟᱭᱚᱢ ᱟᱹᱞᱤᱧ ᱥᱴᱮᱡ ᱪᱮᱛᱟᱱ ᱛᱮᱞᱤᱧ ᱱᱮᱦᱚᱨ ᱠᱤᱱᱟ, ᱩᱱᱠᱤᱱ ᱫᱚᱠᱤᱱ ᱦᱩᱭᱩᱜ ᱠᱟᱱᱟ ᱵᱤᱦᱟᱨ, ᱵᱮᱝᱜᱚᱞ, ᱡᱷᱟᱲᱠᱷᱚᱸᱰ ᱠᱤᱱ ᱦᱩᱞᱞᱟᱹᱣ ᱪᱟᱢᱠᱟᱣ ᱟᱠᱟᱫ ᱟᱹᱰᱤ ᱪᱚᱨᱚᱠ ᱥᱤᱝᱜᱟᱨ, ᱟᱹᱰᱤ ᱱᱟᱯᱟᱭ ᱥᱤᱝᱜᱟᱨ, ᱡᱟᱦᱟᱸᱭᱟᱜ ᱥᱮᱨᱮᱧ ᱠᱚᱯᱮ ᱟᱸᱡᱚᱢ ᱞᱮᱠᱷᱟᱱ ᱢᱮᱫ ᱠᱷᱚᱱ ᱦᱚᱸ ᱢᱮᱫ ᱫᱟᱜ ᱡᱚᱨᱚᱜᱼᱟ᱾ ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ, ᱩᱱᱠᱤᱱ ᱠᱟᱱᱟ ᱠᱤᱱ ᱚᱡᱚᱭ ᱥᱚᱨᱮᱱ᱾ ᱯᱞᱤᱡ, ᱪᱚᱠᱞᱮᱴ ᱵᱚᱭ, ᱥᱤᱝᱜᱟᱨ ᱪᱚᱠᱞᱮᱴ ᱵᱚᱭ ᱚᱡᱚᱭ ᱥᱚᱨᱮᱱ, please welcome to the stage. ᱛᱚ ᱱᱩᱠᱤᱱ ᱞᱟᱹᱜᱤᱫ ᱫᱚ ᱡᱳᱨᱫᱟᱨ ᱛᱟᱲᱤ ᱦᱩᱭᱩᱜ ᱫᱚᱨᱠᱟᱨ᱾ ᱚᱱᱟ ᱛᱟᱭᱚᱢ ᱞᱤᱧ ᱱᱮᱦᱚᱨ ᱠᱟᱱᱟ, ᱤᱪᱪᱷᱟᱹ ᱪᱮᱛᱟᱱ ᱛᱮᱠᱤᱱ ᱦᱤᱡᱩᱜᱼᱟ᱾ ᱩᱱᱠᱤᱱ ᱫᱚ ᱧᱮᱞ ᱛᱮᱠᱤᱱ ᱧᱮᱞᱚᱜᱚᱜᱼᱟ ᱱᱩᱱᱟᱹᱜ ᱪᱚᱨᱚᱠ᱾ ᱟᱯᱮ ᱠᱚᱯᱮ ᱧᱮᱞ ᱞᱮᱠᱚ ᱠᱷᱟᱱ, ᱢᱟᱱᱮ ᱧᱮᱞ ᱞᱮᱠᱚ ᱠᱷᱟᱱ ᱯᱮ ᱢᱮᱱᱟ ᱯᱮ, "ᱮ ᱵᱟᱵᱟ ᱨᱮ, ᱟᱹᱰᱤ ᱪᱚᱨᱚᱠ ᱠᱩᱲᱤ ᱫᱚ, ᱱᱩᱭ ᱢᱟ ᱦᱤᱨᱳᱭᱤᱱ ᱦᱩᱭᱩᱜ ᱫᱚᱨᱠᱟᱨ ᱛᱟᱦᱮᱸ ᱠᱟᱱᱟ, ᱥᱤᱝᱜᱟᱨ ᱠᱟᱱᱟᱭ ᱢᱮᱱᱠᱷᱟᱱ᱾" ᱛᱚᱵᱮ ᱫᱮᱞᱟ ᱵᱚᱱ ᱩᱱᱤ ᱦᱚᱸ ᱱᱚᱣᱟ ᱤᱪᱪᱷᱟᱹ ᱪᱮᱛᱟᱱ ᱛᱮᱵᱚᱱ ᱱᱮᱣᱛᱟᱭᱟ᱾ ᱩᱱᱤ ᱫᱚ ᱡᱟᱦᱟᱸᱭ ᱫᱚ ᱵᱟᱝ ᱠᱟᱱᱟ, ᱨᱩᱯᱟᱞᱤ᱾ ᱢᱤᱥ ᱨᱩᱯᱟᱞᱤ ᱦᱟᱸᱥᱫᱟ, ᱯᱞᱤᱡ, ᱥᱴᱮᱡ ᱪᱮᱛᱟᱱ ᱛᱮᱵᱤᱱ ᱦᱤᱡᱩᱜᱼᱟ᱾ Miss Rupali Hansda, please welcome to the stage. और इनको भी आप जोरदार तालियों के साथ स्वागत करेंगे। बहुत बहुत धन्यवाद रूपाली, मिस रूपाली जी। ᱚᱱᱟ ᱛᱟᱭᱚᱢ ᱱᱚᱣᱟ ᱥᱴᱮᱡ ᱪᱮᱛᱟᱱ ᱛᱮᱞᱤᱧ ᱱᱮᱦᱚᱨ ᱠᱤᱱᱟ, ᱡᱟᱦᱟᱸ ᱫᱚᱯᱮ ᱧᱮᱞ ᱵᱟᱲᱟ ᱟᱠᱟᱫ ᱠᱤᱱᱟ ᱫᱷᱚᱱ ᱠᱩᱫᱽᱨᱟᱹ ᱠᱚᱨᱮ᱾ ᱫᱷᱚᱱ ᱠᱩᱫᱽᱨᱟᱹ ᱢᱟᱱᱮ ᱩᱱᱠᱩ ᱫᱷᱚᱱ ᱠᱩᱫᱽᱨᱟᱹ ᱫᱚ ᱵᱟᱝ, ᱢᱟᱱᱮ ᱢᱤᱫᱴᱤᱡ ᱟᱞᱵᱟᱢ, ᱫᱷᱚᱱ ᱠᱩᱫᱽᱨᱟᱹ ᱟᱞᱵᱟᱢ ᱟᱵᱚ ᱥᱟᱱᱛᱟᱲᱤ ᱡᱚᱜᱚᱛ ᱨᱮ ᱩᱫᱷᱟᱨ ᱛᱟᱵᱚ ᱥᱮᱛᱟᱜ ᱨᱮ ᱠᱟᱱᱟ ᱠᱤᱱ᱾ ᱛᱚ ᱩᱱᱠᱤᱱ ᱟᱵᱚ ᱱᱚᱣᱟ ᱥᱴᱮᱡ ᱪᱮᱛᱟᱱ ᱛᱮᱞᱤᱧ ᱱᱮᱣᱛᱟ ᱠᱤᱱᱟ᱾ Please, please welcome to the stage Shiba Murmu. ᱱᱩᱠᱤᱱ ᱫᱚ ᱟᱵᱚ ᱛᱤᱨᱤᱝ ᱵᱞᱚᱠ ᱨᱮᱱ ᱠᱟᱱ ᱜᱮᱭᱟ ᱠᱤᱱ, ᱡᱟᱦᱟᱸ ᱪᱮ ᱚᱱᱟ ᱵᱩᱱᱰᱩ ᱟᱹᱛᱩ ᱨᱮᱱ ᱠᱚᱲᱟ ᱠᱟᱱᱟ ᱠᱤᱱ᱾ ᱡᱟᱦᱩ ᱟᱹᱠᱤᱱᱟᱜ ᱱᱩᱱᱟᱹᱝ ᱱᱟᱯᱟᱭ ᱱᱟᱯᱟᱭ ᱟᱞᱵᱟᱢ, ᱱᱩᱱᱟᱹᱝ ᱪᱚᱨᱚᱠ ᱪᱚᱨᱚᱠ, ᱱᱩᱠᱤᱱ ᱦᱚᱸ ᱟᱵᱚ ᱠᱚ ᱛᱟᱞᱟ ᱨᱮᱠᱤᱱ ᱦᱮᱡ ᱥᱮᱴᱮᱨ ᱟᱠᱟᱱᱟ᱾ ᱟᱹᱰᱤ ᱟᱹᱰᱤ ᱥᱟᱨᱦᱟᱣ᱾ ᱛᱚ ᱚᱱᱟ ᱛᱟᱭᱚᱢ ᱟᱹᱞᱤᱧ ᱥᱴᱮᱡ ᱪᱮᱛᱟᱱ ᱛᱮᱞᱤᱧ ᱱᱮᱦᱚᱨ ᱠᱤᱱᱟ ᱡᱳᱛᱤ ᱢᱩᱨᱢᱩ, ᱟᱞᱵᱟᱢ ᱠᱩᱭᱤᱱ ᱡᱳᱛᱤ ᱢᱩᱨᱢᱩ᱾ ᱡᱳᱨᱫᱟᱨ, ᱡᱳᱨᱫᱟᱨ ᱛᱷᱟᱭᱚ ᱦᱩᱭᱩᱜ ᱫᱚᱨᱠᱟᱨ᱾ ᱡᱟᱦᱟᱸᱭᱟᱜ ᱪᱚᱨᱚᱠ ᱪᱤᱠᱟᱹᱲ ᱪᱮᱦᱨᱟ ᱧᱮᱞᱛᱮ ᱵᱩᱡᱷᱟᱹᱣ ᱠᱟᱫᱟ ᱯᱮ ᱯᱟᱜᱽᱞᱟ ᱯᱟᱜᱽᱞᱟ, ᱩᱱᱤ ᱫᱚ ᱠᱟᱱᱟᱭ ᱢᱤᱥ ᱡᱳᱛᱤ ᱢᱩᱨᱢᱩ᱾ ᱯᱞᱤᱡ, ᱡᱳᱨᱫᱟᱨ ᱛᱟᱞᱤᱭᱟᱹ ᱨᱮᱱᱟᱜ ᱠᱟᱹᱢᱤ ᱵᱟᱝ ᱦᱩᱭᱩᱜ ᱫᱚᱨᱠᱟᱨ᱾ ᱩᱱᱟᱹᱜ ᱡᱳᱨ ᱵᱟᱹᱨᱯᱟᱫᱟ ᱠᱷᱚᱱ ᱠᱤᱱ ᱦᱮᱡ ᱟᱠᱟᱱᱟ ᱟᱵᱚ ᱠᱚ ᱛᱟᱞᱟᱛᱮ᱾ ᱟᱨ ᱱᱤᱛᱚᱝ ᱫᱚᱞᱤᱧ ᱦᱚᱦᱚ ᱟᱹᱠᱤᱱ ᱠᱟᱱᱟ, ᱡᱟᱛᱨᱟ ᱠᱚᱨᱮ ᱠᱤᱱ ᱦᱩᱞᱟᱹᱣ ᱪᱟᱢᱠᱟᱣ ᱟᱠᱟᱫ, ᱟᱞᱵᱟᱢ ᱫᱩᱱᱤᱭᱟᱹ ᱠᱚᱨᱮ ᱠᱤᱱ ᱦᱩᱞᱟᱹᱣ ᱪᱟᱢᱠᱟᱣ ᱟᱠᱟᱫ, ᱩᱱᱠᱤᱱ ᱫᱚ ᱟᱵᱚᱨᱮᱱ ᱡᱟᱦᱟᱸᱭ ᱫᱚ ᱵᱟᱝ, ᱢᱤᱥ ᱢᱟᱢᱟ ᱦᱮᱢᱵᱨᱚᱢ᱾ Please, please welcome to the stage, Miss Mama Hembrom. ᱟᱨ ᱱᱤᱛᱚᱜ ᱟᱹᱞᱤᱧ ᱥᱴᱮᱡ ᱪᱮᱛᱟᱱ ᱛᱮᱞᱤᱧ ᱱᱮᱦᱚᱨ ᱠᱮᱫᱟ, ᱩᱱᱠᱤᱱ ᱫᱚ ᱠᱟᱱᱟ ᱠᱤᱱ ᱟᱞᱵᱚᱢ ᱫᱩᱱᱤᱭᱟᱹ ᱨᱮ ᱟᱹᱠᱤᱱᱟᱜ ᱥᱮᱨᱮᱧ ᱠᱚᱵᱚᱱ ᱟᱸᱡᱚᱢ ᱵᱟᱲᱟ ᱟᱠᱟᱫ ᱜᱮᱭᱟ᱾ ᱟᱹᱰᱤ ᱪᱮᱦᱨᱟ ᱟᱹᱠᱤᱱᱟᱜ ᱟᱲᱟᱝ, ᱠᱩᱭᱞᱤ ᱞᱮᱠᱟ ᱟᱲᱟᱝ ᱛᱟᱹᱠᱤᱱ᱾ ᱛᱚ ᱡᱳᱨᱫᱟᱨ ᱛᱟᱹᱞᱤ ᱠᱟᱛᱮ ᱵᱚᱱ ᱥᱣᱟᱜᱚᱛ ᱠᱤᱱᱟ᱾ Please welcome to the stage Purnima Mardi. Purnima Mardi, please, please welcome to the stage. ᱩᱱᱤ ᱦᱚᱸ ᱡᱳᱨᱫᱟᱨ ᱛᱟᱹᱞᱤ ᱠᱟᱛᱮ ᱵᱚᱱ ᱥᱟᱨᱦᱟᱣ ᱠᱤᱱᱟ, ᱥᱴᱮᱡ ᱪᱮᱛᱟᱱ ᱛᱮᱠᱤᱱ ᱦᱤᱡᱩᱜᱼᱟ᱾ ᱯᱩᱨᱱᱤᱢᱟ ᱢᱟᱨᱰᱤ᱾ ᱟᱨ ᱚᱱᱟ ᱛᱟᱭᱚᱢ ᱥᱴᱮᱡ ᱪᱮᱛᱟᱱ ᱛᱮᱵᱤᱱ ᱦᱤᱡᱩᱜᱼᱟ᱾ ᱡᱳᱨᱫᱟᱨ ᱛᱟᱹᱞᱤ ᱦᱩᱭᱩᱜ ᱫᱚᱨᱠᱟᱨ᱾ ᱛᱟᱹᱞᱤ ᱨᱮ ᱠᱚᱢᱚᱜ ᱠᱟᱱᱟ ᱦᱚᱲ ᱫᱚ᱾ ᱦᱮᱸᱥᱮ? ᱠᱚᱢ ᱟᱞᱚᱯᱮ ᱠᱚᱢᱚᱜ ᱛᱟᱵᱚᱱ᱾ ᱟᱠᱚ ᱱᱩᱠᱩ ᱟᱵᱚᱨᱮᱱ ᱥᱴᱟᱨ ᱠᱚ, ᱟᱵᱚ ᱠᱚ ᱥᱟᱢᱱᱟ ᱨᱮᱵᱚᱱ ᱮᱱᱮᱡ ᱠᱚᱣᱟ, ᱢᱟᱱᱮ ᱥᱟᱢᱱᱟ ᱥᱟᱢᱱᱤ, ᱯᱷᱮᱥ ᱴᱩ ᱯᱷᱮᱥ᱾ ᱟᱨ ᱱᱤᱛᱚᱜ ᱩᱱᱠᱤᱱ ᱞᱤᱧ ᱱᱮᱣᱛᱟ ᱠᱤᱱᱟ ᱟᱵᱚ ᱥᱴᱮᱡ ᱪᱮᱛᱟᱱ ᱛᱮ᱾ ᱩᱱᱠᱤᱱ ᱫᱚ ᱢᱤᱫ ᱫᱷᱟᱣ ᱛᱮᱞᱤᱧ ᱱᱮᱣᱛᱟ ᱠᱤᱱᱟ᱾ ᱢᱟᱱᱮ ᱟᱹᱠᱤᱱᱟᱜ ᱡᱳᱲᱤ ᱵᱤᱱ ᱧᱮᱞ ᱞᱮᱠᱷᱟᱱ ᱵᱤᱱ ᱢᱮᱱᱟ, "ᱮ ᱵᱟᱵᱟ ᱨᱮ᱾" ᱢᱟᱱᱮ ᱩᱱᱠᱩ ᱯᱚᱛᱟᱢ ᱞᱮᱠᱟ, ᱡᱚᱲ ᱯᱚᱛᱟᱢ ᱞᱮᱠᱟ᱾ ᱛᱚ ᱩᱱᱠᱤᱱ ᱫᱚ ᱡᱟᱦᱟᱸᱭ ᱫᱚᱠᱤᱱ ᱠᱟᱱᱟ ᱵᱟᱯᱤ ᱠᱚᱲᱟ ᱟᱨ ᱢᱤᱥ ᱨᱤᱛᱟ ᱢᱩᱨᱢᱩ᱾ ᱯᱞᱤᱡ ᱡᱳᱨᱫᱟᱨ ᱛᱟᱹᱞᱤ ᱥᱟᱶᱛᱮ ᱦᱮᱡ ᱥᱮᱴᱮᱨᱚᱜᱼᱟ ᱟᱞᱮᱭᱟᱜ ᱱᱚᱣᱟ ᱥᱴᱮᱡ ᱪᱮᱛᱟᱱ ᱛᱮ᱾ ᱱᱩᱠᱤᱱ ᱞᱟᱹᱜᱤᱫ ᱫᱚ ᱡᱳᱨᱫᱟᱨ ᱛᱟᱹᱞᱤ ᱦᱩᱭᱩᱜ ᱫᱚᱨᱠᱟᱨ᱾ ᱵᱟᱯᱤ ᱠᱚᱲᱟ ᱟᱨ ᱨᱤᱛᱟ ᱢᱩᱨᱢᱩ᱾ ᱡᱳᱨᱫᱟᱨ ᱛᱟᱹᱞᱤ ᱦᱩᱭᱩᱜ ᱫᱚᱨᱠᱟᱨ᱾ ᱤᱭᱟᱹ ᱵᱚᱭᱦᱟ, ᱨᱟᱵᱟᱝ ᱠᱚ ᱛᱤᱱᱟᱹᱜ ᱪᱤ? ᱠᱟᱜᱮ ᱛᱚ ᱱᱤᱛᱚᱜ ᱟᱹᱞᱤᱧ ᱥᱴᱮᱡ ᱪᱮᱛᱟᱱ ᱛᱮᱞᱤᱧ ᱱᱮᱦᱚᱨ ᱠᱮᱫᱟ, ᱟᱹᱵᱤᱱ ᱦᱚᱸᱵᱤᱱ ᱦᱤᱡᱩᱜᱼᱟ᱾ ᱡᱩᱡᱷᱟᱹᱨ ᱢᱟᱨᱰᱤ, ᱡᱩᱡᱷᱟᱹᱨ ᱢᱟᱨᱰᱤ, ᱟᱹᱵᱤᱱ ᱦᱚᱸ ᱥᱴᱮᱡ ᱪᱮᱛᱟᱱ ᱛᱮᱵᱤᱱ ᱦᱤᱡᱩᱜᱼᱟ᱾ ᱟᱹᱵᱤᱱᱟᱜ ᱥᱮᱨᱮᱧ ᱨᱟᱦᱟ, ᱟᱹᱵᱤᱱᱟᱜ ᱟᱲᱟᱝ ᱟᱸᱡᱚᱢ ᱠᱟᱛᱮ ᱟᱞᱮ ᱟᱹᱰᱤ ᱨᱟᱹᱥᱠᱟᱹ ᱞᱮ ᱵᱩᱡᱷᱟᱹᱣᱟ᱾ ᱛᱚ ᱫᱟᱭᱟ ᱠᱟᱛᱮ ᱟᱹᱵᱤᱱ ᱦᱚᱸ ᱟᱞᱮᱭᱟᱜ ᱱᱚᱣᱟ ᱥᱴᱮᱡ ᱪᱮᱛᱟᱱ ᱛᱮᱵᱤᱱ ᱦᱤᱡᱩᱜᱼᱟ᱾ ᱚᱱᱟ ᱛᱟᱭᱚᱢ ᱞᱤᱧ ᱱᱮᱦᱚᱨ ᱠᱮᱫᱟ ᱥᱴᱮᱡ ᱪᱮᱛᱟᱱ ᱛᱮᱵᱤᱱ ᱦᱤᱡᱩᱜᱼᱟ᱾ ᱮᱠᱴᱚᱨ, ᱢᱟᱱᱮ ᱮᱠᱴᱚᱨ ᱦᱚᱸᱠᱤᱱ ᱮᱠᱴᱚᱨ ᱠᱟᱱᱟ, ᱰᱟᱭᱨᱮᱠᱴᱚᱨ ᱦᱚᱸᱠᱤᱱ ᱰᱟᱭᱨᱮᱠᱴᱚᱨ ᱠᱟᱱᱟ᱾ ᱩᱱᱠᱤᱱᱟᱜ ᱮᱠᱴᱤᱝ ᱠᱚᱯᱮ ᱧᱮᱞ ᱞᱮᱠᱷᱟᱱ ᱢᱮᱫ ᱠᱷᱚᱱ ᱢᱮᱫ ᱫᱟᱜ ᱜᱮ ᱡᱚᱨᱚᱜᱼᱟ᱾ ᱟᱞᱵᱚᱢ ᱠᱚᱨᱮ ᱟᱨ ᱯᱷᱤᱞᱢ ᱠᱚᱨᱮ ᱯᱮ ᱧᱮᱞ ᱠᱤᱱᱟ ᱯᱟᱞᱮ, ᱵᱟᱹᱵᱩ, ᱯᱞᱤᱡ, ᱟᱹᱵᱤᱱ ᱦᱚᱸ ᱱᱤᱛᱚᱜ ᱵᱤᱱ ᱦᱤᱡᱩᱜᱼᱟ᱾ ᱪᱟᱸᱫᱽᱨᱟ ᱫᱟ, ᱪᱟᱸᱫᱽᱨᱟ ᱫᱟ, please welcome to the stage. ᱡᱳᱨᱫᱟᱨ ᱛᱟᱭᱚᱢ ᱛᱮᱵᱚᱱ ᱥᱟᱨᱦᱟᱣ ᱠᱤᱱᱟ᱾ ᱪᱟᱸᱫᱽᱨᱟ ᱫᱟ, please, please welcome to the stage. ᱟᱨ ᱚᱱᱟ ᱛᱟᱭᱚᱢ ᱟᱡᱟᱜ ᱞᱩᱦᱩᱠ ᱯᱮ ᱧᱮᱞ ᱞᱮᱠᱷᱟᱱ ᱱᱚᱝᱠᱟ ᱯᱮ ᱢᱮᱱᱟ, "ᱮ ᱵᱟᱵᱟ ᱨᱮ, ᱱᱩᱭ ᱫᱚ ᱡᱮᱠᱤ ᱪᱮᱱ ᱜᱮ ᱛᱟᱦᱮᱸ ᱠᱟᱱᱟ, ᱱᱩᱱᱟᱹᱜ ᱪᱮᱦᱨᱟᱭ ᱮᱱᱮᱡᱟ, ᱱᱩᱱᱟᱹᱜ ᱪᱮᱦᱨᱟᱭ ᱰᱟᱱᱥᱟ, ᱩᱱᱤ ᱫᱚ ᱡᱟᱦᱟᱸᱭ ᱫᱚ ᱵᱟᱝ ᱠᱟᱱᱟ, ᱴᱚᱢ ᱢᱟᱨᱟᱱᱰᱤ᱾ ᱯᱞᱤᱡ, ᱴᱚᱢ ᱢᱟᱨᱟᱱᱰᱤ, ᱰᱟᱱᱥᱟᱨ ᱴᱚᱢ ᱢᱟᱨᱟᱱᱰᱤ᱾ ᱟᱹᱰᱤ ᱢᱟᱨᱟᱝ ᱰᱟᱱᱥᱟᱨ ᱠᱟᱱᱟ ᱠᱤᱱ ᱱᱩᱠᱤᱱ ᱫᱚ᱾ ᱱᱩᱠᱤᱱ ᱞᱟᱹᱜᱤᱫ ᱫᱚ ᱡᱳᱨᱫᱟᱨ ᱛᱟᱞᱤ ᱠᱟᱛᱮ ᱵᱚᱱ ᱥᱣᱟᱜᱚᱛ ᱠᱤᱱᱟ᱾ Please welcome to the stage Tom Marandi जी, आप भी आएंगे हमारे स्टेज के ऊपर। ᱚᱱᱟ ᱛᱟᱭᱚᱢ ᱟᱵᱚ ᱚᱡᱷᱟ ᱫᱟᱫᱟ ᱴᱩᱨᱤᱝ ᱦᱤᱨᱳ, ᱡᱟᱦᱟᱸᱭ ᱪᱚ ᱵᱮᱝᱜᱚᱞ ᱫᱩᱱᱤᱭᱟᱹ, ᱢᱟᱱᱮ ᱵᱮᱝᱜᱚᱞ ᱫᱤᱥᱚᱢ ᱠᱤᱱ ᱦᱩᱞᱟᱹᱣ ᱪᱟᱢᱠᱟᱣ ᱟᱠᱟᱫ, ᱩᱱᱠᱤᱱ ᱫᱚ ᱡᱟᱦᱟᱸᱭ ᱫᱚᱠᱤᱱ ᱵᱟᱝ ᱠᱟᱱᱟ, ᱠᱩᱥᱚᱞ ᱠᱤᱥᱠᱩ᱾ Please, please welcome to the stage ᱠᱩᱥᱚᱞ ᱠᱤᱥᱠᱩ᱾ ᱱᱩᱠᱤᱱ ᱫᱚ ᱠᱮᱢᱨᱟ ᱦᱚᱸᱠᱤᱱ ᱠᱮᱢᱨᱟᱭᱟ ᱟᱨ ᱱᱤᱭᱟᱹ ᱵᱚᱨᱥ ᱨᱮ ᱥᱚᱵ ᱠᱤᱱ ᱦᱤᱨᱳ ᱠᱟᱱᱟ᱾ ᱟᱨ ᱤᱧ ᱥᱟᱶ ᱛᱮᱠᱤᱱ ᱦᱚᱸᱠᱤᱱ ᱱᱮᱣᱛᱟ ᱠᱟᱱᱟ, ᱢᱤᱫᱴᱮᱱ ᱪᱮᱛᱟᱱ ᱛᱮᱠᱤᱱ ᱦᱤᱡᱩᱜᱼᱟ᱾ ᱟᱨ ᱱᱩᱠᱩ ᱥᱚᱢᱢᱟᱱ ᱮᱢ ᱞᱟᱹᱜᱤᱫ ᱫᱚ ᱟᱵᱚ ᱥᱟᱱᱛᱟᱲᱤ ᱯᱷᱮᱢᱤᱞᱤ ᱨᱤᱱ ᱡᱚᱛᱚ ᱢᱮᱢᱵᱟᱨᱥ ᱠᱚᱞᱤᱧ ᱱᱮᱦᱚᱨ ᱠᱚᱣᱟ, ᱟᱯᱮ ᱯᱮ ᱦᱤᱡᱩᱜᱼᱟ ᱟᱨ ᱟᱯᱮ ᱡᱚᱛᱚ ᱦᱚᱲ ᱛᱮ ᱢᱟᱱᱮ ᱟᱵᱚ ᱵᱚᱱ ᱥᱟᱨᱦᱟᱣ ᱠᱚᱣᱟ᱾